ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱰᱮᱵᱤᱴ ᱠᱟᱨᱰ ᱟᱨ ᱠᱨᱮᱰᱤᱴ ᱠᱟᱨᱰ ᱨᱮ ᱪᱮᱫ ᱰᱤᱯᱷᱟᱨᱮᱱᱥ ᱢᱮᱱᱟᱜᱼᱟ, ᱪᱮᱫ ᱚᱱᱛᱚᱨ ᱢᱮᱱᱟᱜᱼᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ᱾ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱰᱮᱵᱤᱴ ᱠᱟᱨᱰ᱾ ᱰᱮᱵᱤᱴ ᱠᱟᱨᱰ ᱫᱚ ᱟᱵᱚ ᱮᱴᱤᱮᱢ ᱢᱮᱱᱛᱮ ᱵᱚᱱ ᱵᱟᱲᱟᱭᱟ᱾ ᱰᱮᱵᱤᱴ ᱠᱟᱨᱰ ᱠᱷᱚᱱ ᱫᱚ ᱤᱱᱟᱹᱜ ᱜᱮ ᱯᱚᱭᱥᱟ ᱵᱚᱱ ᱩᱰᱩᱠ ᱫᱟᱲᱮᱭᱟᱜᱼᱟ, ᱡᱟᱦᱟᱸ ᱛᱤᱱᱟᱹᱜ ᱟᱵᱚᱣᱟᱜ ᱮᱠᱟᱣᱩᱱᱴ ᱨᱮ, ᱵᱮᱝᱠ ᱮᱠᱟᱣᱩᱱᱴ ᱨᱮ ᱛᱟᱦᱮᱱᱟ, ᱤᱱᱟᱹᱜ ᱜᱮ ᱯᱚᱭᱥᱟ ᱵᱚᱱ ᱰᱮᱵᱤᱴ ᱫᱟᱲᱮᱭᱟᱜᱼᱟ, ᱢᱚᱛᱞᱚᱵ ᱵᱚᱱ ᱩᱰᱩᱠ ᱫᱟᱲᱮᱭᱟᱜᱼᱟ᱾ ᱞᱮᱠᱤᱱ ᱢᱤᱫᱴᱮᱡ ᱠᱨᱮᱰᱤᱴ ᱠᱟᱨᱰ ᱫᱚ ᱚᱱᱠᱟᱱᱟᱜ ᱠᱟᱨᱰ ᱦᱩᱭᱩᱜ ᱠᱟᱱᱟ, ᱡᱟᱦᱟᱸ ᱨᱮᱫᱚ ᱟᱵᱚ ᱯᱚᱭᱥᱟ ᱮᱠᱟᱣᱩᱱᱴ ᱨᱮ ᱵᱟᱝ ᱛᱟᱦᱮᱱ ᱨᱮᱦᱚᱸ ᱟᱵᱚ ᱫᱚ ᱯᱚᱭᱥᱟ ᱵᱚᱱ ᱩᱰᱩᱠ ᱫᱟᱲᱮᱭᱟᱜᱼᱟ᱾ ᱢᱮᱱ ᱫᱟᱲᱮᱭᱟᱜᱼᱟ ᱵᱚᱱ ᱢᱤᱫᱴᱮᱡ ᱠᱟᱨᱡᱽ ᱞᱮᱠᱟ ᱚᱸᱰᱮ ᱠᱷᱚᱱ ᱯᱚᱭᱥᱟ ᱟᱵᱚ ᱫᱚᱵᱚᱱ ᱦᱟᱛᱟᱣ ᱫᱟᱲᱮᱭᱟᱜᱼᱟ ᱠᱨᱮᱰᱤᱴ ᱠᱟᱨᱰ ᱠᱷᱚᱱ ᱫᱚ᱾ ᱟᱵ ᱥᱟᱣᱟᱞ ᱛᱟᱦᱮᱸᱭᱮᱱᱟ ᱠᱤ ᱱᱚᱣᱟ ᱰᱮᱵᱤᱴ ᱠᱟᱨᱰ ᱟᱨ ᱠᱨᱮᱰᱤᱴ ᱠᱟᱨᱰ ᱫᱚ ᱚᱠᱚᱭ ᱚᱠᱚᱭ ᱠᱚ ᱦᱟᱛᱟᱣ ᱫᱟᱲᱮᱭᱟᱜᱼᱟ? ᱥᱟᱱᱟᱢ ᱠᱷᱚᱱ ᱞᱟᱦᱟ ᱨᱮ ᱡᱟᱦᱟᱸᱭᱟᱜ ᱜᱮ ᱵᱮᱝᱠ ᱨᱮ ᱮᱠᱟᱣᱩᱱᱴ ᱢᱮᱱᱟᱜᱼᱟ, ᱩᱱᱤ ᱜᱮ ᱠᱨᱮᱰᱤᱴ ᱠᱟᱨᱰ ᱪᱟᱦᱮ ᱰᱮᱵᱤᱴ ᱠᱟᱨᱰ ᱮ ᱦᱟᱛᱟᱣ ᱫᱟᱲᱮᱭᱟᱜᱼᱟ᱾ ᱞᱮᱠᱤᱱ ᱰᱮᱵᱤᱴ ᱠᱟᱨᱰ ᱨᱮᱫᱚ ᱢᱮᱱᱟᱜᱼᱟ ᱠᱤ ᱡᱚᱛᱚ ᱦᱚᱲ ᱵᱚᱱ ᱧᱟᱢᱟ, ᱞᱮᱠᱤᱱ ᱠᱨᱮᱰᱤᱴ ᱠᱟᱨᱰ ᱫᱚ ᱢᱮᱱᱟᱜᱼᱟ ᱠᱤ ᱠᱩᱪ ᱚᱱᱟ ᱨᱮ ᱞᱤᱢᱤᱴᱮᱥᱚᱱ ᱢᱮᱱᱟᱜᱼᱟ, ᱠᱩᱪ ᱦᱚᱲ ᱜᱮ, ᱞᱤᱢᱤᱴᱮᱰ ᱦᱚᱲ ᱜᱮᱵᱚᱱ ᱦᱟᱛᱟᱣ ᱫᱟᱲᱮᱭᱟᱜᱼᱟ, ᱭᱟ ᱚᱱᱟ ᱨᱮ ᱢᱤᱫᱴᱮᱱ ᱞᱤᱢᱤᱴ ᱠᱚ ᱞᱟᱜᱟᱣ ᱫᱟᱲᱮᱭᱟᱜᱼᱟ᱾ ᱢᱟᱱ ᱞᱮᱛᱮ ᱦᱮᱸ ᱠᱤ ᱟᱢᱟᱜ ᱰᱮᱵᱤᱴ ᱠᱟᱨᱰ ᱠᱷᱚᱱ ᱫᱚ ᱡᱟᱦᱟᱸ ᱩᱱᱟᱹᱜ ᱜᱮ ᱯᱚᱭᱥᱟᱢ ᱰᱮᱵᱤᱴ ᱫᱟᱲᱮᱭᱟᱜᱼᱟ, ᱡᱟᱦᱟᱸ ᱛᱤᱱᱟᱹᱜ ᱟᱢᱟᱜ ᱮᱠᱟᱣᱩᱱᱴ ᱨᱮ ᱛᱟᱦᱮᱱᱟ, ᱞᱮᱠᱤᱱ ᱠᱨᱮᱰᱤᱴ ᱠᱟᱨᱰ ᱠᱷᱚᱱ ᱫᱚ ᱟᱢ ᱩᱱᱟᱹᱜ ᱯᱚᱭᱥᱟᱢ ᱰᱮᱵᱤᱴ ᱫᱟᱲᱮᱭᱟᱜᱼᱟ, ᱡᱟᱦᱟᱸ ᱫᱚ ᱟᱢᱟᱜ ᱞᱤᱢᱤᱴ ᱢᱮᱱᱟᱜᱼᱟ, ᱢᱤᱫᱴᱮᱱ ᱞᱤᱢᱤᱴ ᱞᱟᱜᱟᱣ ᱛᱟᱦᱮᱱ ᱠᱟᱱᱟ᱾ ᱛᱚ ᱠᱨᱮᱰᱤᱴ ᱠᱟᱨᱰ ᱫᱚ ᱚᱱᱟ ᱜᱮᱵᱚᱱ ᱢᱮᱛᱟᱜ ᱠᱟᱱᱟ, ᱥᱮᱢ ᱴᱩ ᱥᱮᱢ ᱮᱴᱤᱮᱢ ᱞᱮᱠᱟ ᱜᱮ ᱛᱟᱦᱮᱱᱟ, ᱮᱴᱤᱮᱢ ᱠᱟᱨᱰ ᱞᱮᱠᱟ ᱜᱮ ᱛᱟᱦᱮᱱᱟ ᱠᱨᱮᱰᱤᱴ ᱠᱟᱨᱰ ᱦᱚᱸ, ᱞᱮᱠᱤᱱ ᱚᱱᱟ ᱫᱚ ᱯᱚᱭᱥᱟ ᱮᱠᱟᱣᱩᱱᱴ ᱨᱮ ᱵᱟᱝ ᱛᱟᱦᱮᱱ ᱛᱩᱞᱩᱡ ᱦᱚᱸ ᱟᱵᱚ ᱯᱚᱭᱥᱟ ᱵᱚᱱ ᱩᱰᱩᱠ ᱫᱟᱲᱮᱭᱟᱜᱼᱟ᱾ ᱢᱮᱱ ᱫᱟᱲᱮᱭᱟᱜᱼᱟ ᱵᱚᱱ ᱠᱩᱪ ᱥᱚᱢᱚᱭ ᱠᱮ ᱞᱤᱭᱮ ᱠᱟᱨᱡᱽ ᱵᱚᱱ ᱦᱟᱛᱟᱣ ᱫᱟᱲᱮᱭᱟᱜᱼᱟ, ᱟᱨ ᱤᱱᱴᱟᱨᱮᱥᱴ ᱵᱮᱥ ᱨᱮ ᱟᱵᱚ ᱫᱚ ᱚᱱᱟ ᱯᱚᱭᱥᱟ ᱣᱟᱯᱟᱥ ᱨᱤᱴᱟᱨᱱ ᱦᱩᱭᱩᱜ ᱛᱟᱵᱚᱱᱟ᱾ ᱚᱱᱠᱟ ᱫᱚ ᱵᱟᱹᱱᱩᱜᱼᱟ ᱠᱤ ᱯᱚᱭᱥᱟᱧ ᱩᱰᱩᱠ ᱠᱮᱫᱟ ᱟᱨ ᱵᱟᱹᱧ ᱨᱤᱴᱟᱨᱱᱟ, ᱚᱱᱠᱟ ᱫᱚ ᱵᱟᱝ᱾ ᱢᱮᱱ ᱫᱟᱲᱮᱭᱟᱜᱼᱟ ᱵᱚᱱ ᱚᱱᱟ ᱫᱚ ᱢᱤᱫᱴᱮᱱ ᱞᱳᱱ ᱞᱮᱠᱟ ᱵᱚᱱ ᱦᱟᱛᱟᱣ ᱮᱫᱟ, ᱟᱨ ᱞᱳᱱ ᱞᱮᱠᱟ ᱜᱮ ᱚᱱᱟ ᱫᱚ ᱦᱩᱭᱱᱟ ᱢᱤᱫ ᱦᱤᱥᱟᱹᱵ ᱛᱮ, ᱟᱨ ᱚᱱᱟ ᱫᱚ ᱤᱱᱴᱟᱨᱮᱥᱴ ᱨᱮᱴ ᱠᱟᱯᱷᱤ ᱡᱟᱫᱟ ᱢᱮᱱᱟᱜᱼᱟ᱾ ᱛᱚ ᱟᱭᱢᱟ ᱜᱟᱱ ᱦᱚᱲ, ᱟᱭᱢᱟ ᱜᱟᱱ ᱟᱵᱚᱣᱟᱜ ᱵᱷᱟᱨᱚᱛ ᱫᱤᱥᱚᱢ ᱨᱮ ᱱᱚᱝᱠᱟ ᱢᱮᱱᱟᱜ ᱠᱚᱣᱟ, ᱡᱟᱦᱟᱸ ᱫᱚ ᱠᱨᱮᱰᱤᱴ ᱠᱟᱨᱰ ᱛᱮ ᱟᱭᱢᱟ ᱜᱟᱱ ᱞᱚᱥ ᱨᱮᱠᱚ ᱪᱟᱞᱟᱣ ᱠᱟᱱᱟ᱾ ᱪᱮᱫᱟᱜ ᱥᱮ ᱯᱚᱭᱥᱟ ᱠᱚ ᱩᱰᱩᱠ ᱫᱟ, ᱩᱰᱩᱠ ᱫᱟ, ᱟᱨ ᱦᱟᱢᱮᱥᱟ ᱯᱚᱭᱥᱟ ᱩᱰᱩᱠ ᱛᱮᱜᱮ ᱠᱚ ᱛᱟᱦᱮᱱ ᱠᱟᱱᱟ, ᱟᱨ ᱢᱤᱫ ᱫᱤᱱ ᱯᱟᱛᱟ ᱪᱟᱞᱟᱜ ᱠᱟᱱᱟ ᱠᱤ ᱟᱭᱢᱟ ᱡᱟᱫᱟ ᱠᱟᱨᱡᱽ ᱨᱤᱧ ᱪᱟᱞᱟᱣ ᱮᱱᱟ᱾ ᱛᱚᱵᱮ ᱜᱟᱛᱮ ᱠᱚ, ᱵᱟᱥ ᱱᱚᱣᱟ ᱦᱩᱭᱩᱜ ᱠᱟᱱᱟ ᱠᱨᱮᱰᱤᱴ ᱠᱟᱨᱰ᱾ ᱟᱜᱟᱨ ᱟᱵᱚᱣᱟᱜ ᱮᱵᱤᱞᱤᱴᱤ ᱢᱮᱱᱟᱜᱼᱟ, ᱛᱚᱵ ᱜᱮ ᱠᱨᱮᱰᱤᱴ ᱠᱟᱨᱰ ᱵᱚᱱ ᱤᱭᱩᱡᱽ ᱢᱟ, ᱦᱟᱢᱮᱥᱟ ᱫᱚ ᱟᱵᱚ ᱵᱟᱵᱚᱱ ᱤᱭᱩᱡᱽ ᱢᱟ᱾ ᱟᱨ ᱠᱨᱮᱰᱤᱴ ᱠᱟᱨᱰ ᱫᱚ ᱟᱵᱚᱣᱟᱜ ᱮᱠᱟᱣᱩᱱᱴ ᱥᱴᱮᱴᱢᱮᱱᱴ ᱠᱮ ᱦᱤᱥᱟᱹᱵ ᱛᱮ ᱚᱱᱟᱨᱮ ᱴᱨᱟᱱᱡᱮᱠᱥᱚᱱ ᱞᱤᱢᱤᱴ ᱠᱚ ᱮᱢᱟᱵᱚᱱ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾